ᱡᱚᱦᱟᱨ ᱜᱮ ᱥᱟᱱᱟᱢ ᱵᱚᱭᱦᱟ ᱢᱤᱥᱨᱟ ᱠᱚ, ᱤᱧ ᱥᱮᱫ ᱠᱷᱚᱱ ᱟᱥᱟᱭᱟᱹᱧ ᱯᱟᱥᱮᱡ ᱢᱚᱡᱽ ᱜᱮ ᱢᱮᱱᱟᱜ ᱯᱮᱭᱟ᱾ ᱟᱨ ᱤᱧ ᱦᱚᱸ ᱱᱤᱭᱟᱹ ᱦᱟᱹᱞᱤ ᱢᱚᱡᱽ ᱜᱮ ᱢᱤᱱᱟᱹᱧᱟ᱾ ᱛᱮᱦᱮᱧ ᱡᱟᱦᱟᱸᱭ ᱫᱚ ᱥᱳᱥᱟᱞ ᱢᱤᱰᱤᱭᱟ ᱨᱮᱵᱚᱱ ᱧᱮᱞᱮ ᱠᱟᱱᱟ, ᱱᱩᱭ ᱵᱤᱞᱟᱹᱥᱱᱤ ᱴᱩᱰᱩ ᱚᱯᱷᱤᱥᱤᱭᱟᱞ ᱧᱩᱛᱩᱢ ᱛᱮ ᱡᱟᱦᱟᱸ ᱤᱭᱩᱴᱩᱵᱽ ᱪᱮᱱᱮᱞ ᱢᱮᱱᱟᱜᱼᱟ, ᱚᱱᱟ ᱫᱚ ᱮᱠᱮᱱ ᱵᱤᱞᱟᱹᱥᱱᱤ ᱴᱩᱰᱩ ᱜᱮ ᱜᱟᱯᱟᱞᱢᱟᱨᱟᱜ ᱠᱟᱱᱟ᱾ ᱟᱨ ᱩᱱᱤᱭᱟᱜ ᱜᱟᱯᱟᱞᱢᱟᱨᱟᱣ ᱡᱟᱦᱟᱸ ᱫᱚ ᱟᱹᱰᱤ ᱵᱟᱹᱲᱛᱤᱭ ᱨᱚᱲᱮᱫ ᱠᱟᱱᱟ ᱤᱥᱟᱹᱭ ᱵᱤᱨᱩᱫᱽ ᱨᱮ, ᱥᱮ ᱤᱥᱟᱹᱭ ᱦᱚᱲ ᱠᱚ ᱵᱤᱨᱩᱫᱽ ᱨᱮ ᱵᱟᱹᱲᱤᱡ ᱵᱟᱹᱲᱤᱡ ᱮ ᱨᱚᱲᱮᱫ ᱠᱟᱱᱟ ᱥᱮ ᱵᱟᱹᱲᱤᱡ ᱵᱟᱹᱲᱤᱡ ᱚᱛᱛᱟᱪᱟᱨᱮᱫ ᱠᱟᱱᱟ᱾ ᱛᱚ ᱱᱚᱣᱟ ᱠᱚᱫᱚ ᱴᱷᱤᱠ ᱵᱟᱝ ᱦᱩᱭᱩᱜ ᱠᱟᱱᱟ᱾ ᱠᱤᱪᱷᱩ ᱜᱟᱱ ᱠᱚᱱᱵᱷᱟᱨᱴᱮᱰ ᱰᱩᱯᱞᱤᱠᱮᱴ ᱥᱟᱱᱛᱟᱲᱤᱧ ᱟᱹᱜᱩ ᱟᱠᱟᱫ ᱠᱚᱣᱟ, ᱥᱟᱶᱛᱮ ᱱᱩᱠᱩ ᱫᱚ ᱱᱩᱠᱩ ᱢᱤᱥᱚᱱᱟᱨᱤ ᱠᱚᱨᱮᱱ ᱥᱮ ᱤᱥᱟᱭ ᱨᱮᱱ ᱟᱹᱥᱩᱞ ᱥᱮᱛᱟ ᱦᱚᱸ ᱠᱟᱱᱟ ᱠᱚ᱾ ᱱᱩᱠᱩ ᱠᱷᱨᱤᱥᱴᱟᱱ ᱠᱚᱣᱟᱜ ᱫᱚ ᱡᱟᱹᱛ ᱫᱚ ᱵᱟᱹᱱᱩᱜ ᱛᱟᱠᱚᱣᱟ, ᱱᱩᱠᱩ ᱫᱚ ᱵᱟᱨᱚ ᱵᱟᱡᱽᱠᱮ ᱴᱷᱟᱹᱴᱨᱤ ᱞᱮᱠᱟᱱ ᱦᱚᱲ ᱠᱟᱱ ᱜᱮᱭᱟ ᱠᱚ᱾ ᱥᱟᱱᱛᱟᱲ ᱠᱟᱱᱟ ᱯᱮ, ᱟᱯᱮᱭᱟᱜ ᱪᱮᱫ ᱯᱩᱨᱩᱵ ᱢᱮᱱᱟᱜᱼᱟ? ᱟᱭᱰᱮᱱᱴᱤᱴᱤ ᱯᱮ ᱫᱮᱠᱷᱟᱣ ᱫᱟᱲᱮᱭᱟᱜᱼᱟ? ᱥᱮ ᱥᱟᱱᱛᱟᱲᱟᱜ ᱡᱟᱦᱟᱸ ᱜᱩᱱ ᱠᱟᱱᱟ ᱟᱯᱮ ᱴᱷᱮᱱ ᱢᱮᱱᱟᱜᱼᱟ, ᱟᱨ ᱯᱮ ᱢᱮᱱᱟ ᱟᱞᱮ ᱫᱚᱞᱮ ᱥᱟᱱᱛᱟᱲ ᱠᱟᱱᱟ? ᱠᱷᱨᱤᱥᱴᱟᱱ ᱠᱟᱱᱟ ᱯᱮ, ᱠᱷᱨᱤᱥᱴᱟᱱ ᱞᱟᱹᱭᱟᱹᱜᱚᱜ ᱯᱮ, ᱥᱟᱱᱛᱟᱲ ᱫᱚ ᱟᱞᱚᱯᱮ ᱞᱟᱹᱭᱟᱹᱜᱚᱜ᱾ ᱟᱯᱮ ᱥᱟᱱᱛᱟᱲ ᱠᱟᱱᱟᱞᱮ, ᱥᱟᱱᱛᱟᱲ ᱨᱮᱱ ᱯᱮᱴᱮᱡ ᱛᱮᱫ ᱠᱟᱱᱟ ᱯᱮ ᱟᱨ ᱥᱟᱱᱛᱟᱲ ᱨᱮᱱ ᱫᱩᱥᱢᱚᱱ ᱠᱟᱱᱟ ᱯᱮ᱾ ᱟᱨ ᱵᱟᱹᱲᱤᱡ ᱵᱟᱹᱲᱤᱡ ᱨᱚᱲᱮᱫ ᱠᱟᱱ ᱠᱷᱟᱹᱛᱤᱨ ᱛᱮ, ᱵᱟᱹᱲᱤᱡ ᱵᱟᱹᱲᱤᱡ ᱚᱛᱟᱭᱮᱫ ᱠᱟᱱ ᱠᱷᱟᱹᱛᱤᱨ ᱛᱮ ᱢᱤᱫ ᱵᱟᱨ ᱠᱚᱲᱟ ᱠᱚ ᱨᱤᱯᱞᱟᱭ ᱵᱷᱤᱰᱤᱭᱳ ᱠᱚ ᱮᱢᱟᱫᱮ ᱛᱟᱦᱮᱱᱟ, ᱡᱟᱦᱟᱸᱭ ᱫᱚ ᱟᱥᱟᱢ ᱠᱷᱚᱱ BH ᱵᱷᱟᱭ 99 ᱟᱨ ᱵᱮᱝᱜᱚᱞ ᱠᱷᱚᱱ ᱜᱳ ᱵᱚᱭ 2 ᱟᱨ ᱜᱳ ᱵᱚᱭ 3 ᱟᱨ ᱡᱷᱟᱲᱠᱷᱚᱸᱰ ᱠᱷᱚᱱ ᱟᱯᱮᱨᱮᱱ ᱡᱟᱜᱽᱱᱩ ᱵᱟᱹᱵᱩ᱾ ᱱᱩᱠᱩ ᱠᱚᱫᱚ ᱡᱟᱦᱟᱸ ᱤᱥᱟᱹᱭ ᱦᱚᱲ ᱵᱤᱥᱚᱭ ᱛᱮ ᱵᱟᱹᱲᱤᱡ ᱵᱟᱹᱲᱤᱡ ᱮ ᱨᱚᱲᱮᱫ ᱠᱟᱱᱟ, ᱤᱥᱟᱹᱭ ᱫᱷᱚᱨᱚᱢᱮ ᱚᱯᱚᱢᱟᱱᱮᱫ ᱠᱟᱱᱟ, ᱤᱥᱟᱹᱭ ᱫᱷᱚᱨᱚᱢ ᱵᱤᱨᱩᱫᱽ ᱨᱮ ᱚᱛᱟᱭᱮᱫ ᱠᱟᱱᱟ, ᱚᱱᱟ ᱠᱚ ᱨᱮᱭᱟᱜ ᱨᱤᱯᱞᱟᱭ ᱵᱷᱤᱰᱤᱭᱳ ᱠᱚ ᱮᱢᱟᱫᱮ ᱛᱟᱦᱮᱱᱟ᱾ ᱟᱨ ᱱᱚᱣᱟ ᱨᱤᱯᱞᱟᱭ ᱵᱷᱤᱰᱤᱭᱳ ᱫᱚ ᱩᱱᱤ ᱵᱟᱭ ᱥᱟᱦᱟᱣ ᱫᱟᱲᱮᱭᱟᱫ ᱠᱷᱟᱹᱛᱤᱨ ᱛᱮ ᱩᱱᱠᱩ ᱪᱮᱛᱟᱱ ᱨᱮᱭ ᱠᱮᱥ ᱠᱮᱫᱟ᱾ ᱛᱚ ᱱᱚᱣᱟ ᱫᱚ ᱴᱷᱤᱠ ᱵᱟᱝ ᱦᱩᱭ ᱞᱮᱱᱟ, ᱪᱮᱫᱟᱜ ᱡᱮ ᱱᱚᱣᱟ ᱨᱮ ᱵᱷᱩᱞ ᱢᱟ ᱵᱤᱞᱟᱹᱥᱱᱤ ᱴᱩᱰᱩᱣᱟᱜ ᱠᱟᱱ ᱜᱮᱭᱟ᱾ ᱪᱮᱫᱟᱜ ᱡᱮ ᱵᱤᱞᱟᱹᱥᱱᱤ ᱴᱩᱰᱩ ᱡᱩᱫᱤ ᱚᱱᱠᱟᱱᱟᱜ ᱤᱥᱟᱹᱭ ᱵᱤᱨᱩᱫᱽ ᱨᱮ ᱥᱮ ᱤᱥᱟᱹᱭ ᱦᱚᱲ ᱵᱤᱨᱩᱫᱽ ᱨᱮ ᱵᱷᱤᱰᱤᱭᱳ ᱵᱟᱭ ᱵᱮᱱᱟᱣ ᱞᱮᱠᱷᱟᱱ, ᱚᱱᱟ ᱨᱮᱭᱟᱜ ᱨᱤᱯᱞᱟᱭ ᱦᱚᱸ ᱵᱟᱭ ᱧᱟᱢ ᱠᱮᱭᱟ᱾ ᱢᱮᱱᱠᱷᱟᱱ ᱤᱥᱟᱹᱭ ᱫᱷᱚᱨᱚᱢ ᱵᱤᱨᱩᱫᱽ ᱨᱮ, ᱤᱥᱟᱹᱭ ᱦᱚᱲ ᱵᱤᱨᱩᱫᱽ ᱨᱮ ᱵᱟᱹᱲᱤᱡ ᱵᱟᱹᱲᱤᱡ ᱵᱷᱤᱰᱤᱭᱳ ᱵᱮᱱᱟᱣ ᱠᱮᱫ ᱠᱷᱟᱹᱛᱤᱨ ᱛᱮᱜᱮ ᱨᱤᱯᱞᱟᱭ ᱵᱷᱤᱰᱤᱭᱳ ᱠᱚ ᱮᱢᱟᱫᱮ ᱛᱟᱦᱮᱱᱟ᱾ ᱨᱤᱯᱞᱟᱭ ᱵᱷᱤᱰᱤᱭᱳ ᱫᱚ ᱱᱚᱣᱟ ᱤᱭᱟᱹ ᱛᱮᱠᱚ ᱮᱢᱟᱫᱮ ᱛᱟᱦᱮᱱᱟ ᱡᱮᱢᱚᱱ ᱥᱩᱫᱷᱟᱹᱨᱚᱜ ᱟᱨ ᱚᱱᱠᱟᱱᱟᱜ ᱵᱷᱤᱰᱤᱭᱳ ᱵᱟᱭ ᱵᱮᱱᱟᱣ᱾ ᱢᱮᱱᱠᱷᱟᱱ ᱵᱟᱭ ᱥᱩᱫᱷᱟᱹᱨ ᱞᱮᱱᱟ, ᱚᱱᱠᱟᱱᱟᱜ ᱵᱷᱤᱰᱤᱭᱳ ᱵᱮᱱᱟᱣ ᱵᱷᱮᱫ ᱨᱮᱜᱮ ᱛᱟᱦᱮᱸᱭᱮᱱᱟ᱾ ᱟᱨᱦᱚᱸ ᱵᱚᱨᱪᱚᱝ ᱩᱞᱴᱟᱹᱣ ᱛᱮ ᱩᱱᱠᱩ ᱪᱮᱛᱟᱱ ᱨᱮᱭ ᱠᱮᱥ ᱠᱮᱫᱟ᱾ ᱡᱟᱦᱟᱸ ᱞᱮᱠᱟ ᱵᱤᱞᱟᱹᱥᱱᱤ ᱴᱩᱰᱩ ᱟᱡ ᱮ ᱨᱚᱲᱮᱫ ᱠᱟᱱᱟ ᱤᱥᱟᱹᱭ ᱫᱷᱚᱨᱚᱢ ᱵᱤᱨᱩᱫᱽ ᱨᱮ, ᱛᱚ ᱫᱷᱚᱨᱚᱢᱮ ᱚᱯᱚᱢᱟᱱᱮᱫ ᱠᱟᱱᱟ, ᱫᱷᱚᱨᱚᱢ ᱵᱤᱨᱩᱫᱽ ᱨᱮ ᱨᱚᱲᱮᱫ ᱠᱟᱱᱟ᱾ ᱡᱟᱦᱟᱸᱭ ᱵᱟᱭ ᱠᱩᱥᱤᱭᱟᱜ ᱠᱟᱱᱟ ᱤᱥᱟᱹᱭ ᱫᱷᱚᱨᱚᱢ, ᱟᱞᱚᱭ ᱢᱟᱱᱟᱣ ᱢᱟ, ᱟᱞᱚᱭ ᱵᱟᱛᱟᱣ ᱢᱟ, ᱢᱮᱱᱠᱷᱟᱱ ᱚᱱᱟ ᱨᱮᱭᱟᱜ ᱵᱟᱹᱲᱤᱡ ᱫᱚ ᱪᱮᱫᱟᱜ ᱮ ᱚᱛᱟᱭᱟ, ᱪᱮᱫᱟᱜ ᱮ ᱨᱚᱲᱟ? ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱡᱮᱢᱚᱱ ᱱᱚᱝᱠᱟᱱᱟᱜ ᱥᱤᱠᱷᱱᱟᱹᱛ ᱮ ᱧᱟᱢ, ᱟᱨ ᱱᱚᱣᱟ ᱥᱤᱠᱷᱱᱟᱹᱛ ᱡᱮᱢᱚᱱ ᱦᱚᱲ ᱦᱚᱸᱠᱚ ᱟᱯᱱᱟᱨ ᱫᱟᱲᱮᱭᱟᱜ, ᱡᱮᱢᱚᱱ ᱫᱟᱨᱟᱭ ᱠᱟᱱ ᱚᱠᱛᱮ ᱨᱮ ᱡᱟᱦᱟᱸᱭ ᱜᱮ ᱫᱷᱚᱨᱚᱢ ᱵᱤᱨᱩᱫᱷ ᱨᱮ ᱵᱟᱠᱚ ᱨᱚᱲ ᱥᱮ ᱵᱟᱠᱚ ᱚᱛᱛᱟᱪᱟᱨ ᱫᱟᱲᱮᱭᱟᱜ᱾ ᱛᱚ ᱛᱮᱦᱮᱧ ᱱᱚᱣᱟᱧ ᱵᱟᱰᱟᱭ ᱦᱚᱪᱚᱭᱮᱫ ᱯᱮ ᱠᱟᱱᱟ, ᱡᱟᱦᱟᱸ ᱫᱚ ᱱᱩᱭ ᱯᱮ ᱧᱮᱞᱮ ᱠᱟᱱᱟ ᱵᱤᱞᱮᱥᱱᱤ ᱴᱩᱰᱩ, ᱟᱨ ᱱᱩᱭᱟᱜ ᱪᱮᱱᱮᱞ ᱢᱟ ᱵᱤᱞᱮᱥᱱᱤ ᱴᱩᱰᱩ ᱚᱯᱷᱤᱥᱤᱭᱟᱞ ᱠᱟᱱ ᱛᱟᱭᱟ᱾ ᱪᱮᱱᱮᱞ ᱯᱮ ᱪᱮᱠ ᱫᱟᱲᱮ ᱛᱟᱭᱟ ᱡᱮ ᱤᱥᱟᱹᱭ ᱫᱷᱚᱨᱚᱢ ᱵᱤᱨᱩᱫᱷ ᱨᱮ ᱪᱮᱫ ᱞᱮᱠᱟᱱᱟᱜ ᱵᱷᱤᱰᱤᱭᱳ ᱠᱚᱭ ᱵᱮᱱᱟᱣᱮᱫ ᱠᱟᱱᱟ᱾ ᱛᱮᱦᱮᱧ ᱵᱟᱹᱲᱛᱤ ᱵᱟᱹᱧ ᱜᱟᱯᱟᱞᱢᱟᱨᱟᱜ ᱠᱟᱱᱟ, ᱱᱤᱭᱟᱹ ᱠᱷᱟᱴᱚ ᱜᱟᱯᱟᱞᱢᱟᱨᱟᱣ ᱟᱯᱮ ᱴᱷᱮᱱ ᱫᱚᱦᱚᱭᱮᱫ ᱠᱟᱱᱟ᱾ ᱢᱟ ᱥᱟᱱᱟᱢ ᱠᱚ ᱫᱚᱦᱲᱟ ᱛᱮ ᱤᱧ ᱥᱮᱫ ᱠᱷᱚᱱ ᱡᱚᱦᱟᱨ᱾